ᱱᱩᱠᱩ ᱫᱚ ᱪᱮᱫ ᱞᱟᱹᱜᱤᱫ ᱛᱟᱦᱞᱮ ᱡᱤᱥᱩ ᱡᱟᱦᱮᱨ ᱫᱚ ᱠᱚ ᱧᱩᱛᱩᱢ ᱠᱚᱣᱟ? ᱟᱨ ᱡᱤᱥᱩ ᱡᱟᱦᱮᱨ ᱠᱚ ᱧᱩᱛᱩᱢ ᱠᱚᱣᱟ, ᱡᱤᱥᱩ ᱡᱟᱦᱮᱨ ᱧᱩᱛᱩᱢ ᱠᱚ᱾ ᱟᱵᱚ ᱠᱚᱨᱮᱱ ᱦᱚᱲ ᱫᱚ ᱪᱮᱫᱟᱜ ᱠᱚ ᱠᱚᱞᱦᱟᱴᱮᱫ ᱠᱚᱣᱟ? ᱡᱤᱥᱩ ᱢᱟᱨᱟᱝ ᱜᱟᱛᱮ ᱠᱚ, ᱤᱧ ᱜᱮ ᱤᱞᱯᱮᱱ ᱦᱮᱢᱵᱨᱚᱢ ᱟᱨ ᱟᱯᱮ ᱯᱮ ᱧᱮᱞ ᱫᱟ ᱰᱤᱡᱮ ᱯᱷᱚᱨ ᱡᱮᱥᱟᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣ ᱞᱮᱠᱟ ᱜᱮ ᱛᱮᱦᱮᱧ ᱦᱚᱸ ᱢᱤᱫᱴᱮᱡ ᱵᱷᱤᱰᱤᱭᱳᱧ ᱟᱹᱜᱩ ᱟᱠᱟᱫᱟ᱾ ᱟᱨ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱣᱟ ᱡᱮ ᱩᱱᱤ ᱥᱮᱸᱜᱮᱞ ᱡᱚᱦᱟᱨ ᱵᱚᱭᱦᱟ ᱜᱮ ᱟᱨᱦᱚᱸ ᱡᱤᱥᱩ ᱢᱟᱹᱥᱤ ᱵᱟᱵᱚᱛ ᱨᱮ ᱥᱮ ᱟᱵᱚ ᱤᱥᱟᱹᱭ ᱦᱚᱲ ᱵᱟᱵᱚᱛ ᱨᱮ ᱪᱮᱫ ᱠᱚ ᱠᱟᱛᱷᱟᱭ ᱢᱮᱱ ᱦᱚᱪᱚ ᱟᱠᱟᱫᱟ᱾ ᱟᱫᱚ ᱚᱱᱟ ᱜᱮ ᱛᱮᱦᱮᱧ ᱵᱚᱱ ᱜᱟᱞᱢᱟᱨᱟᱣᱟ᱾ ᱫᱮᱞᱟ ᱟᱫᱚ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱮᱦᱮᱧ ᱫᱚ ᱟᱵᱚ ᱵᱚᱱ ᱜᱟᱯᱟᱞ ᱢᱟᱨᱟᱜᱼᱟ ᱱᱩᱭ ᱡᱤᱥᱩ ᱢᱟᱹᱥᱤᱭᱟᱜ ᱡᱟᱦᱮᱨ ᱛᱷᱟᱱ ᱟᱨ ᱢᱟᱹᱡᱷᱤ ᱛᱷᱟᱱ ᱨᱮ ᱥᱟᱹᱨᱤᱜᱮ ᱵᱚᱸᱜᱟ ᱵᱩᱨᱩᱜ ᱠᱟᱱ ᱛᱟᱦᱮᱱᱟ ᱥᱮ ᱵᱟᱭ ᱵᱚᱸᱜᱟ ᱵᱩᱨᱩᱜ ᱠᱟᱱ ᱛᱟᱦᱮᱱᱟ, ᱱᱚᱣᱟ ᱠᱚ ᱵᱟᱵᱚᱛ ᱨᱮᱜᱮ ᱟᱵᱚ ᱵᱚᱱ ᱜᱟᱯᱟᱞ ᱢᱟᱨᱟᱜᱼᱟ᱾ ᱟᱢ ᱢᱟ ᱡᱤᱥᱩ ᱢᱟᱹᱥᱤ ᱜᱮ ᱢᱟ ᱵᱟᱢ ᱵᱟᱰᱟᱭ ᱠᱟᱫᱮ, ᱛᱚ ᱡᱟᱦᱮᱨ ᱛᱷᱟᱱ ᱟᱨ ᱢᱟᱹᱡᱷᱤ ᱛᱷᱟᱱ ᱨᱮ ᱥᱮ ᱚᱠᱟᱨᱮ ᱫᱮᱵᱟ ᱥᱮᱵᱟᱭᱟ, ᱚᱠᱟᱨᱮ ᱪᱮᱫ ᱮ ᱪᱤᱠᱟᱹᱭᱟ, ᱚᱱᱟ ᱫᱚ ᱟᱢ ᱫᱚ ᱪᱤᱠᱟᱛᱮᱢ ᱵᱟᱰᱟᱭᱟ? ᱢᱟᱲᱟᱝ ᱡᱤᱥᱩ ᱢᱟᱹᱥᱤ ᱵᱟᱰᱟᱭ ᱞᱮᱢ᱾ ᱟᱵᱚ ᱥᱟᱱᱟᱢ ᱠᱚᱜᱮ ᱵᱚᱱ ᱵᱟᱰᱟᱭᱟ ᱤᱥᱨᱟᱭᱮᱞ ᱫᱤᱥᱚᱢ ᱨᱮᱱᱮ ᱛᱟᱦᱮᱸ ᱠᱟᱱᱟ ᱟᱨ ᱩᱱᱤ ᱤᱥᱨᱟᱭᱮᱞ ᱫᱤᱥᱚᱢ ᱨᱮ ᱟᱢᱮᱢ ᱵᱟᱰᱟᱭᱟ ᱩᱱᱤ ᱫᱚ ᱤᱥᱨᱟᱭᱮᱞ ᱫᱤᱥᱚᱢ ᱨᱮᱱ ᱠᱟᱱᱟ, ᱢᱮᱱᱠᱷᱟᱱ ᱥᱟᱹᱨᱤᱭᱟᱜ ᱛᱮᱫ ᱟᱢ ᱫᱚ ᱵᱟᱢ ᱵᱟᱰᱟᱭᱟ᱾ ᱡᱤᱥᱩ ᱢᱟᱹᱥᱤ ᱫᱚ ᱤᱥᱥᱚᱨ ᱠᱟᱱᱟ᱾ ᱩᱱᱤ ᱫᱚ ᱱᱚᱣᱟ ᱫᱷᱟᱹᱨᱛᱤ ᱟᱨ ᱥᱮᱨᱢᱟ ᱜᱚᱴᱟᱭ ᱵᱮᱱᱟᱣ ᱠᱟᱜᱼᱟ, ᱵᱩᱡᱷᱟᱹᱣ? ᱟᱨ ᱩᱱᱤ ᱫᱚ ᱥᱟᱱᱟᱢᱟᱜ ᱨᱮᱱ ᱢᱟᱹᱞᱤᱠ ᱠᱟᱱᱟᱭ, ᱚᱱᱟ ᱤᱥᱨᱟᱭᱮᱞ ᱢᱚᱛᱚ ᱨᱮᱱ ᱫᱚ ᱵᱟᱝ᱾ ᱠᱤᱪᱷᱩ ᱜᱟᱱ ᱟᱵᱚᱨᱮᱱ ᱟᱹᱫᱤᱵᱟᱹᱥᱤ ᱥᱟᱱᱛᱟᱞ ᱵᱚᱭᱦᱟ ᱠᱚ ᱱᱩᱠᱩ ᱠᱷᱨᱤᱥᱴᱟᱱ ᱫᱷᱚᱨᱢᱚ ᱨᱮᱠᱚ ᱠᱚᱱᱵᱷᱟᱨᱴ ᱥᱮᱱ ᱠᱟᱱᱟ᱾ ᱪᱮᱫ ᱠᱚᱱᱵᱷᱟᱨᱴ ᱠᱚᱱᱵᱷᱟᱨᱴ ᱮᱢ ᱢᱮᱱ ᱮᱫᱟ? ᱟᱞᱮ ᱤᱥᱟᱹᱭ ᱦᱚᱲ ᱫᱚ ᱵᱟᱞᱮ ᱠᱚᱱᱵᱷᱟᱨᱴ ᱠᱟᱱᱟ, ᱵᱟᱞᱮ ᱵᱚᱫᱚᱞ ᱠᱟᱱᱟ, ᱵᱟᱰᱟᱭ? ᱟᱞᱮ ᱨᱮᱱ ᱤᱥᱥᱚᱨ ᱫᱚ ᱚᱠᱚᱭᱴᱟᱜ ᱥᱟᱱᱟᱢ ᱠᱚᱨᱮᱱ ᱤᱥᱥᱚᱨ ᱠᱟᱱᱟᱭ, ᱩᱱᱤ ᱫᱚ ᱛᱤᱦᱤᱧ ᱜᱟᱯᱟ ᱨᱮᱱ ᱤᱥᱥᱚᱨ ᱫᱚ ᱵᱟᱝ ᱠᱟᱱᱟ, ᱡᱩᱜᱽ ᱠᱷᱚᱱ ᱡᱩᱜᱽ ᱡᱩᱜᱽ ᱨᱮᱱ ᱤᱥᱥᱚᱨ ᱠᱟᱱᱟᱭ᱾ ᱟᱨ ᱩᱱᱤ ᱥᱮᱫᱟᱭ ᱠᱷᱚᱱ ᱢᱮᱱᱟᱭᱟ, ᱟᱨ ᱩᱱᱤ ᱨᱮᱜᱮ ᱟᱞᱮ ᱞᱮ ᱯᱟᱹᱛᱭᱟᱹᱣ ᱠᱟᱱ ᱠᱷᱟᱱ ᱟᱞᱮᱭᱟᱜ ᱫᱷᱚᱨᱚᱢ ᱫᱚ ᱪᱤᱠᱟᱛᱮ ᱵᱚᱫᱚᱞᱚᱜ ᱠᱟᱱᱟ? ᱛᱚ ᱱᱩᱠᱩ ᱫᱚ ᱪᱮᱫ ᱞᱟᱹᱜᱤᱫ ᱛᱟᱦᱚᱞᱮ ᱡᱤᱥᱩ ᱡᱟᱦᱮᱨ ᱫᱚᱠᱚ ᱧᱩᱛᱩᱢ ᱠᱟᱜᱼᱟ? ᱚᱱᱟ ᱫᱚ ᱡᱟᱭᱜᱟ ᱨᱮᱭᱟᱜ ᱧᱩᱛᱩᱢ ᱠᱟᱱᱟ, ᱚᱱᱟ ᱫᱚ ᱡᱟᱭᱜᱟ ᱨᱮᱭᱟᱜ ᱧᱩᱛᱩᱢ ᱠᱟᱱᱟ᱾ ᱱᱚᱣᱟ ᱫᱚ ᱴᱷᱤᱠ ᱛᱮ ᱵᱟᱰᱟᱭ ᱢᱮ᱾ ᱩᱱᱠᱩ ᱫᱚ ᱡᱟᱦᱟᱸ ᱱᱚᱝᱠᱟ ᱫᱟᱨᱮ ᱵᱩᱴᱟᱹ ᱨᱮ ᱢᱤᱫᱴᱤᱡ ᱠᱩᱢᱵᱟᱹ ᱵᱮᱱᱟᱣ ᱠᱟᱛᱮ, ᱚᱱᱟ ᱫᱚ ᱡᱟᱦᱮᱨ ᱫᱚ ᱵᱟᱠᱚ ᱧᱩᱛᱩᱢ ᱠᱟᱫᱟ, ᱚᱱᱟ ᱫᱚ ᱡᱤᱥᱩ ᱡᱟᱦᱮᱨ ᱫᱚ ᱵᱟᱠᱚ ᱧᱩᱛᱩᱢ ᱠᱟᱫᱟ, ᱚᱱᱟ ᱫᱚ ᱢᱤᱫᱴᱮᱡ ᱴᱷᱤᱠᱟᱹᱱ ᱠᱟᱱᱟ, ᱴᱷᱤᱠᱟᱹᱱ ᱴᱷᱟᱶ ᱨᱮᱭᱟᱜ ᱧᱩᱛᱩᱢ ᱠᱟᱱᱟ᱾ ᱵᱩᱡᱷᱟᱹᱣᱮᱫ ᱜᱮᱭᱟᱢ? ᱚᱱᱟ ᱚᱠᱟᱴᱟᱜ ᱯᱩᱛᱷᱤ ᱢᱟᱨᱥᱟᱞ ᱛᱟᱵᱚᱱ, ᱚᱱᱟ ᱨᱮ ᱵᱟᱵᱚᱛ ᱥᱮ ᱴᱚᱯᱤᱠ ᱧᱮᱞ ᱢᱮ, ᱚᱱᱟ ᱵᱷᱤᱛᱨᱤ ᱨᱮ ᱪᱮᱫ ᱚᱞ ᱟᱠᱟᱱᱟ᱾ ᱟᱨ ᱡᱤᱥᱩ ᱡᱟᱦᱮᱨ ᱠᱚ ᱧᱩᱛᱩᱢ ᱠᱟᱜᱼᱟ, ᱡᱤᱥᱩ᱾ ᱟᱫᱚ ᱚᱱᱟ ᱡᱟᱭᱜᱟ ᱨᱮᱱᱟᱜ ᱧᱩᱛᱩᱢ ᱡᱤᱥᱩ ᱡᱟᱦᱮᱨ ᱠᱟᱱ, ᱟᱫᱚ ᱚᱱᱟ ᱧᱩᱛᱩᱢ ᱵᱟᱝ ᱛᱟᱦᱮᱱᱟ ᱛᱚ ᱪᱮᱫ ᱛᱟᱦᱮᱱᱟ? ᱟᱢᱟᱜ ᱢᱮᱱ ᱨᱮᱫᱚ ᱪᱮᱫ ᱮᱴᱟᱜ ᱧᱩᱛᱩᱢ ᱠᱚ ᱵᱟᱹᱭᱥᱟᱹᱣᱟ ᱚᱱᱟ ᱴᱷᱟᱶ ᱨᱮᱫᱚ? ᱟᱵᱚ ᱠᱚᱨᱮᱱ ᱦᱚᱲ ᱫᱚ ᱪᱮᱫᱟᱜ ᱠᱚ ᱠᱚᱱᱵᱷᱟᱨᱴ ᱮᱫ ᱠᱚᱣᱟ? ᱟᱯᱮ ᱨᱮᱱ ᱦᱚᱲ ᱫᱚ ᱚᱠᱚᱭᱴᱟᱜ ᱠᱚᱱᱵᱷᱟᱨᱴ ᱮᱫ ᱠᱚᱣᱟ, ᱚᱠᱚᱭᱴᱟᱜ ᱵᱚᱫᱚᱞᱟᱜ ᱠᱚᱣᱟ? ᱧᱮᱞ ᱠᱚᱢᱮ, ᱪᱟᱞᱟᱣ ᱠᱟᱛᱮ ᱢᱤᱢᱤᱫ ᱤᱥᱟᱹᱭ ᱦᱚᱲᱟᱜ ᱚᱲᱟᱜ ᱨᱮ ᱪᱟᱞᱟᱜ ᱢᱮ ᱟᱨ ᱠᱩᱞᱤ ᱠᱚᱢ, ᱪᱮᱫ ᱟᱯᱮ ᱫᱚ ᱡᱳᱨ ᱡᱩᱞᱩᱢ ᱠᱟᱛᱮ ᱠᱚ ᱤᱥᱟᱹᱭ ᱦᱚᱪᱚ ᱟᱠᱟᱫ ᱯᱮᱭᱟ? ᱡᱟᱦᱟᱱᱟᱜ ᱞᱚᱵᱽ ᱞᱟᱞᱚᱪ ᱛᱮ ᱥᱮ ᱪᱮᱫ ᱛᱮᱠᱚ ᱤᱥᱟᱹᱭ ᱦᱚᱪᱚ ᱟᱠᱟᱫ ᱯᱮᱭᱟ? ᱩᱱᱟᱹᱜ ᱜᱮ ᱚᱱᱠᱟᱢ ᱢᱮᱱ ᱮᱫᱟ, ᱢᱤᱢᱤᱫ ᱤᱥᱟᱹᱭ ᱦᱚᱲᱟᱜ ᱚᱲᱟᱜ ᱨᱮ ᱪᱟᱞᱟᱜ ᱢᱮ ᱟᱨ ᱠᱩᱞᱤ ᱠᱚᱢ᱾ ᱟᱵᱚ ᱥᱚᱝᱠᱷᱭᱟ ᱵᱚᱱ ᱠᱚᱢᱚᱜᱼᱟ᱾ ᱛᱚ ᱱᱤᱛᱚᱜ ᱫᱚ ᱪᱮᱫ ᱟᱢ ᱥᱚᱝᱠᱷᱭᱟ ᱨᱮᱫᱚ ᱰᱷᱮᱨ ᱜᱮ ᱢᱮᱱᱟᱜ ᱢᱮᱭᱟ? ᱟᱨᱮ ᱱᱤᱛᱚᱜ ᱦᱚᱸ ᱞᱮᱠᱷᱟ ᱠᱚᱢ, ᱟᱢᱨᱮᱱ ᱦᱚᱲ ᱞᱮᱠᱷᱟ ᱠᱚᱢ᱾ ᱱᱤᱛ ᱦᱚᱸ ᱟᱞᱮ ᱠᱷᱚᱱ ᱟᱹᱰᱤ ᱞᱟᱛᱟᱨ ᱨᱮ ᱢᱮᱱᱟᱜ ᱯᱮᱭᱟ, ᱵᱩᱡᱷᱟᱹᱣ᱾ ᱟᱨ ᱵᱟᱰᱟᱭ ᱠᱟᱜ ᱢᱮ ᱱᱚᱣᱟ ᱫᱚ, ᱡᱮ ᱫᱤᱱ ᱠᱮ ᱫᱤᱱ ᱤᱥᱟᱹᱭ ᱦᱚᱲ ᱫᱚ ᱟᱨᱦᱚᱸ ᱵᱟᱹᱲᱛᱤ ᱛᱮᱜᱮ ᱠᱚ ᱛᱟᱦᱮᱱ ᱠᱟᱱᱟ᱾ ᱟᱵᱚ ᱡᱟᱦᱮᱨ ᱛᱷᱟᱱ ᱢᱟᱹᱡᱷᱤ ᱛᱷᱟᱱ ᱨᱮᱵᱚᱱ ᱵᱚᱸᱜᱟ ᱵᱩᱨᱩᱜᱼᱟ, ᱟᱵᱚᱣᱟᱜ ᱡᱟᱦᱟᱸ ᱫᱚ ᱥᱮᱫᱟᱭ ᱠᱷᱚᱱ ᱢᱮᱱᱟᱜ ᱛᱟᱵᱚᱱᱟ ᱟᱹᱨᱤᱪᱟᱹᱞᱤ, ᱰᱚᱵᱚᱜ ᱡᱚᱦᱟᱨ, ᱞᱟᱹᱭ ᱞᱟᱠᱪᱟᱨ, ᱟᱹᱨᱤᱪᱟᱹᱞᱤ, ᱯᱚᱨᱚᱵᱽ ᱯᱩᱱᱟᱹᱭ ᱡᱟᱦᱟᱸ ᱫᱚᱵᱚᱱ ᱢᱟᱱᱟᱣ ᱟᱹᱜᱩᱭᱮᱫ ᱠᱟᱱᱟ᱾ ᱟᱪᱪᱷᱟ, ᱟᱢᱮᱢ ᱢᱮᱱᱮᱫ ᱠᱟᱱᱟ ᱡᱟᱦᱮᱨ ᱛᱷᱟᱱ ᱢᱟᱹᱡᱷᱤ ᱛᱷᱟᱱ ᱥᱮᱫᱟᱭ ᱠᱷᱚᱱ ᱢᱮᱱᱟᱜ ᱛᱟᱯᱮᱭᱟ ᱟᱨ ᱚᱱᱟ ᱨᱮᱜᱮ ᱯᱮ ᱫᱮᱵᱟ ᱥᱮᱵᱟᱭᱮᱫ ᱠᱟᱱᱟ, ᱟᱨ ᱟᱯᱮᱭᱟᱜ ᱢᱤᱢᱤᱫ ᱟᱹᱨᱤᱪᱟᱹᱞᱤ ᱟᱨ ᱰᱚᱵᱚᱜ ᱡᱚᱦᱟᱨ ᱠᱚ ᱟᱨ ᱯᱚᱨᱚᱵᱽ ᱠᱚ ᱟᱨ ᱢᱤᱢᱤᱫᱟᱜ ᱠᱚ, ᱱᱚᱣᱟ ᱠᱚ ᱡᱚᱛᱚ ᱢᱮᱱᱟᱜ ᱛᱟᱯᱮᱭᱟ᱾ ᱟᱫᱚ ᱤᱧ ᱢᱮᱛᱟᱢ ᱠᱟᱱᱟ, ᱱᱚᱣᱟ ᱠᱚ ᱡᱩᱫᱤ ᱥᱮᱫᱟᱭ ᱠᱷᱚᱱ ᱢᱮᱱᱟᱜ ᱛᱟᱯᱮᱭᱟ, ᱛᱚ ᱟᱯᱮᱭᱟᱜ ᱯᱩᱛᱷᱤ ᱦᱚᱸ ᱢᱮᱱᱟᱜ ᱛᱟᱯᱮᱭᱟ, ᱫᱷᱚᱨᱚᱢ ᱯᱩᱛᱷᱤ ᱦᱚᱸ ᱢᱮᱱᱟᱜ ᱛᱟᱯᱮᱭᱟ ᱛᱷᱚᱨ᱾ ᱟᱫᱚ ᱚᱱᱟ ᱫᱷᱚᱨᱚᱢ ᱯᱩᱛᱷᱤ ᱨᱮ ᱚᱠᱟ ᱴᱷᱮᱡ ᱚᱞ ᱢᱮᱱᱟᱜᱼᱟ, ᱛᱤᱱᱟᱹᱜ ᱦᱟᱹᱴᱤᱧ ᱨᱮ ᱚᱞ ᱢᱮᱱᱟᱜᱼᱟ, ᱛᱤᱱᱟᱹᱜ ᱠᱟᱹᱞᱤ ᱨᱮ ᱚᱞ ᱢᱮᱱᱟᱜᱼᱟ, ᱚᱱᱟ ᱦᱚᱸ ᱮᱢᱚᱜ ᱢᱮᱥᱮ᱾ ᱟᱫᱚ ᱛᱮᱦᱮᱧ ᱤᱥᱟᱹᱭ ᱵᱚᱭᱦᱟ ᱠᱚ, ᱤᱥᱟᱹᱭ ᱦᱚᱲ ᱥᱟᱶ ᱢᱟ ᱠᱷᱩᱵ ᱠᱟᱹᱯᱷᱟᱹᱨᱤᱭᱟᱹ, ᱵᱷᱤᱱᱟ ᱵᱷᱤᱱᱤ, ᱨᱮᱴᱷᱟ ᱨᱮᱴᱷᱤ, ᱟᱨ ᱛᱤᱥ ᱠᱚᱨᱮ ᱟᱨᱦᱚᱸ ᱤᱥᱟᱹᱭ ᱦᱚᱲ ᱫᱚ ᱵᱚᱭᱦᱟ ᱠᱚ ᱦᱩᱭᱮᱱ ᱛᱟᱢᱟ? ᱢᱟᱨᱥᱟᱞ ᱛᱟᱵᱩᱱ ᱢᱤᱫᱴᱮᱡ ᱯᱩᱛᱷᱤ ᱠᱚ ᱩᱰᱩᱠ ᱠᱟᱜᱼᱟ᱾ ᱯᱩᱛᱷᱤ ᱠᱚ ᱩᱰᱩᱠ ᱠᱟᱜ ᱛᱮᱫᱚ ᱪᱤᱠᱟᱭᱱᱟ? ᱵᱟᱹᱲᱤᱡ ᱦᱩᱭ ᱠᱟᱱᱟ ᱥᱮ ᱪᱮᱫ ᱞᱮᱠᱟ? ᱛᱟᱠᱚᱣᱟ ᱡᱟᱦᱟᱸ ᱠᱚ ᱟᱠᱚ ᱠᱚ ᱵᱮᱱᱟᱣ ᱠᱟᱜᱼᱟ, ᱚᱱᱟ ᱫᱚ ᱚᱱᱟ ᱢᱟᱢ ᱵᱟᱰᱟᱭ ᱜᱮᱪᱚ, ᱤᱥᱟᱹᱭ ᱦᱚᱲ ᱫᱚᱠᱚ ᱵᱮᱱᱟᱣᱟ, ᱟᱨ ᱤᱥᱟᱹᱭ ᱦᱚᱲ ᱡᱩᱫᱤ ᱵᱟᱠᱚ ᱵᱮᱱᱟᱣᱟ, ᱮᱱᱠᱷᱟᱱ ᱵᱮᱱᱟᱣ ᱠᱚᱫᱚ ᱚᱠᱚᱭ ᱠᱚ ᱛᱟᱦᱮᱱᱟ? ᱚᱠᱚᱭ ᱦᱚᱸ ᱵᱟᱝ᱾ ᱚᱱᱟᱛᱮ ᱤᱥᱟᱹᱭ ᱦᱚᱲ ᱠᱚ ᱵᱮᱱᱟᱣᱟ ᱟᱨ ᱮᱴᱟᱜ ᱠᱚᱫᱚ ᱠᱚ ᱨᱟᱹᱯᱩᱫᱟ᱾ ᱥᱴᱮᱴ ᱡᱷᱟᱲᱠᱷᱚᱸᱰ, PO ᱫᱷᱩᱵᱽᱱᱤ, ᱰᱤᱥᱴᱨᱤᱠᱴ ᱫᱩᱢᱠᱟ ᱠᱷᱚᱱ ᱚᱱᱟ ᱫᱚ ᱦᱮᱡ ᱟᱠᱟᱱᱟ᱾ ᱮᱱᱛᱮᱢ ᱵᱟᱰᱟᱭ ᱜᱮᱭᱟ, ᱵᱮᱱᱟᱣ ᱞᱮᱠᱟᱱ ᱴᱷᱟᱶ ᱫᱚ ᱚᱱᱟ ᱠᱟᱱ ᱜᱮᱭᱟ, ᱟᱨ ᱚᱸᱰᱮ ᱜᱮ ᱡᱚᱛᱚ ᱤᱥᱟᱹᱭ ᱦᱚᱲ ᱡᱟᱨᱣᱟ ᱠᱟᱛᱮᱫ ᱟᱨ ᱚᱱᱠᱟᱱᱟᱜ ᱯᱩᱛᱷᱤ ᱠᱚ ᱵᱮᱱᱟᱣᱟ, ᱚᱠᱟᱴᱟᱜ ᱯᱩᱛᱷᱤ ᱛᱮᱫᱚ ᱢᱤᱢᱤᱫ ᱦᱚᱲ ᱚᱠᱚᱭ ᱫᱚ ᱧᱩᱛ ᱨᱮ ᱢᱮᱱᱟᱜ ᱠᱚ, ᱩᱱᱠᱩᱣᱟᱜ ᱡᱤᱭᱚᱱ ᱡᱮᱢᱚᱱ ᱢᱟᱨᱥᱟᱞᱚᱜ ᱛᱟᱠᱚ ᱟᱨ ᱡᱤᱥᱩ ᱢᱟᱹᱥᱤ ᱠᱚ ᱵᱟᱰᱟᱭ᱾ ᱟᱨ ᱢᱟᱨᱥᱟᱞ ᱛᱟᱵᱩᱱ ᱯᱩᱛᱷᱤ ᱠᱚ ᱧᱩᱛᱩᱢ ᱠᱟᱜ ᱛᱟᱠᱚᱣᱟ᱾ ᱮᱱᱛᱮᱫ ᱟᱢᱮᱢ ᱵᱟᱰᱟᱭ ᱜᱮᱭᱟ, ᱚᱠᱚᱭ ᱠᱚ ᱡᱤᱥᱩ ᱢᱟᱹᱥᱤ ᱠᱚ ᱟᱛᱟᱝ ᱠᱟᱫᱮ, ᱟᱸᱜᱚᱪ ᱠᱟᱫᱮ, ᱟᱨ ᱩᱱᱠᱩ ᱫᱚ ᱡᱟᱦᱟᱱᱟᱜ ᱜᱮᱠᱚ ᱠᱟᱹᱢᱤ ᱟᱨ ᱡᱟᱦᱟᱱᱟᱜ ᱜᱮᱠᱚ ᱵᱮᱱᱟᱣ, ᱟᱨ ᱚᱱᱟ ᱫᱚ ᱢᱟᱨᱥᱟᱞ ᱜᱮᱭᱟ, ᱟᱨ ᱚᱱᱟᱛᱮ ᱚᱱᱟ ᱯᱩᱛᱷᱤ ᱨᱮᱭᱟᱜ ᱧᱩᱛᱩᱢ ᱦᱚᱸ ᱢᱟᱨᱥᱟᱞ ᱛᱟᱵᱚ ᱫᱚᱦᱚ ᱠᱟᱜᱼᱟ᱾ ᱟᱹᱫᱤᱵᱟᱹᱥᱤ ᱠᱚᱫᱚ ᱵᱟᱝ ᱠᱚ ᱚᱞ ᱯᱟᱲᱦᱟᱣ ᱠᱟᱱ ᱠᱷᱟᱹᱛᱤᱨ ᱛᱮ ᱞᱩᱲᱩ ᱡᱟᱢᱵᱟᱭ ᱜᱮᱭᱟ ᱠᱚ᱾ ᱟᱹᱫᱤᱵᱟᱹᱥᱤ ᱥᱮ ᱥᱟᱱᱛᱟᱞ ᱠᱚ ᱵᱟᱝ ᱠᱚ ᱚᱞ ᱯᱟᱲᱦᱟᱣ ᱠᱟᱱᱛᱮ ᱩᱱᱠᱩ ᱫᱚᱠᱚ ᱤᱥᱟᱹᱭᱚᱜ ᱠᱟᱱᱟ᱾ ᱟᱫᱚ ᱟᱢ ᱛᱤᱱᱟᱹᱜ ᱮᱢ ᱯᱟᱲᱦᱟᱣ ᱠᱟᱱᱟ? ᱢᱟᱥᱮ ᱟᱪᱪᱷᱟ ᱞᱟᱹᱭ ᱢᱮ, ᱟᱢ ᱛᱤᱱᱟᱹᱜ ᱮᱢ ᱯᱟᱲᱦᱟᱣ ᱠᱟᱱᱟ? ᱟᱢᱟᱜ ᱰᱤᱜᱽᱨᱤ ᱞᱟᱹᱭ ᱛᱟᱢ᱾ ᱤᱱᱠᱟᱱ ᱧᱚᱜ ᱠᱟᱛᱷᱟ ᱠᱚ ᱯᱟᱹᱛᱭᱟᱹᱣᱟᱜ ᱛᱮ᱾ ᱩᱱᱠᱩ ᱫᱚ ᱞᱩᱲᱩ ᱟᱨ ᱡᱟᱢᱵᱟ ᱟᱨ ᱵᱚᱠᱟ ᱫᱚᱠᱚ ᱵᱟᱝ ᱠᱟᱱᱟ, ᱵᱩᱡᱷᱟᱹᱣ᱾ ᱩᱱᱠᱩ ᱫᱚ ᱟᱹᱠᱤᱞ ᱟᱨ ᱵᱩᱫᱟᱱ ᱠᱟᱱᱟ ᱠᱚ᱾ ᱮᱱᱛᱮ ᱡᱤᱥᱩ ᱢᱟᱹᱥᱤ ᱫᱚ ᱤᱥᱥᱚᱨ ᱠᱟᱱᱟ, ᱟᱨ ᱩᱱᱤ ᱫᱚ ᱠᱟᱹᱭ ᱢᱟᱱᱣᱟ ᱠᱚ ᱞᱟᱹᱜᱤᱫ ᱮ ᱜᱚᱡ ᱞᱮᱱᱟ, ᱟᱨ ᱯᱮ ᱫᱤᱱ ᱨᱮ ᱩᱱᱤ ᱡᱤᱣᱮᱫ ᱵᱮᱨᱮᱫ ᱠᱟᱱᱟ, ᱟᱨ ᱚᱱᱟ ᱫᱚ ᱥᱟᱹᱵᱩᱛ ᱠᱟᱱᱟ᱾ ᱛᱚ ᱱᱚᱣᱟ ᱫᱚ ᱟᱢᱟᱜ ᱢᱮᱫ ᱨᱮᱫᱚ ᱪᱮᱫ ᱤᱱᱠᱟᱱ ᱧᱚᱜ ᱠᱟᱛᱷᱟ ᱠᱟᱱᱟ? ᱟᱨ ᱱᱚᱣᱟ ᱨᱮ ᱚᱠᱚᱭ ᱯᱟᱹᱛᱭᱟᱹᱜ ᱠᱟᱱᱟ, ᱩᱱᱤ ᱜᱮ ᱵᱩᱫ ᱟᱨ ᱟᱹᱠᱤᱞ ᱦᱚᱲ ᱫᱚᱭ ᱞᱮᱠᱷᱟᱜ ᱠᱟᱱᱟ, ᱟᱨ ᱚᱠᱚᱭᱴᱟᱜ ᱵᱟᱭ ᱯᱟᱹᱛᱭᱟᱹᱜ ᱠᱟᱱᱟ, ᱟᱨ ᱩᱱᱤ ᱜᱮ ᱞᱩᱲᱩ ᱟᱨ ᱡᱟᱢᱵᱟ ᱦᱚᱲ ᱫᱚ᱾ ᱟᱹᱰᱤ ᱜᱟᱱ ᱠᱚ ᱠᱷᱨᱤᱥᱴᱟᱱ ᱫᱷᱚᱨᱢᱚ ᱠᱚ ᱟᱯᱱᱟᱨ ᱦᱚᱪᱚᱭᱮᱫ᱾ ᱮᱱᱛᱮᱫ ᱩᱱᱤ ᱠᱟᱱ ᱜᱮᱭᱟᱭ ᱥᱟᱹᱨᱤ ᱛᱮᱫ ᱫᱚ, ᱦᱚᱨ ᱛᱮᱫ ᱫᱚ ᱟᱨ ᱡᱤᱭᱚᱱ ᱫᱚ᱾ ᱱᱚᱣᱟ ᱛᱤᱱ ᱡᱚᱠᱷᱟᱡ ᱚᱠᱚᱭ ᱦᱚᱲᱮ ᱵᱟᱰᱟᱭ ᱫᱟ, ᱟᱨ ᱩᱱᱤ ᱜᱮ ᱡᱤᱥᱩ ᱢᱟᱹᱥᱤ ᱫᱚᱭ ᱟᱸᱜᱚᱪ ᱮᱫᱮᱭᱟ᱾ ᱱᱚᱣᱟ ᱫᱚ ᱟᱹᱠᱤᱞ ᱟᱨ ᱵᱩᱡᱽ ᱨᱮᱭᱟᱜ ᱠᱟᱹᱢᱤ ᱠᱟᱱᱟ᱾ ᱮᱱᱛᱮᱫ ᱩᱱᱤ ᱫᱚ ᱥᱟᱹᱨᱤ ᱤᱥᱚᱨᱮ ᱵᱟᱰᱟᱭ ᱫᱮᱭᱟ᱾ ᱠᱟᱨᱚᱱ ᱚᱱᱟᱨᱮ ᱡᱤᱥᱩ ᱡᱟᱦᱮᱨ ᱚᱞ ᱠᱟᱱᱟ᱾ ᱚᱱᱟ ᱯᱩᱛᱷᱤ ᱚᱠᱟᱴᱟᱜ ᱫᱚ ᱢᱟᱨᱥᱟᱞ ᱛᱟᱵᱚᱱ, ᱚᱱᱟ ᱵᱷᱤᱛᱨᱤ ᱨᱮ ᱚᱠᱟᱴᱟᱜ ᱵᱟᱵᱚᱛ ᱨᱮ, ᱪᱮᱫ ᱵᱟᱵᱚᱛ ᱨᱮ ᱚᱞ ᱟᱠᱟᱱᱟ ᱡᱤᱥᱩ ᱡᱟᱦᱮᱨ, ᱚᱱᱟ ᱵᱷᱤᱛᱨᱤ ᱠᱷᱚᱱ ᱟᱢ ᱩᱫᱩᱜ ᱥᱚᱫᱚᱨᱟᱹᱧ ᱢᱮ, ᱞᱟᱹᱭᱟᱹᱧ ᱢᱮ᱾ ᱚᱱᱟ ᱡᱤᱥᱩ ᱡᱟᱦᱮᱨᱮᱢ ᱞᱟᱹᱭᱮᱫ ᱠᱟᱱ, ᱚᱱᱟ ᱫᱚ ᱱᱚᱣᱟ ᱛᱟᱭᱚᱢ ᱥᱮᱫ ᱨᱮ ᱚᱞ ᱢᱮᱱᱟᱜᱼᱟ, ᱟᱨ ᱚᱱᱟ ᱫᱚ ᱴᱷᱤᱠᱟᱹᱱ ᱨᱮᱭᱟᱜ ᱧᱩᱛᱩᱢ ᱠᱟᱱᱟ ᱡᱤᱥᱩ ᱡᱟᱦᱮᱨ ᱫᱚ᱾ ᱪᱮᱫ ᱞᱮᱠᱟᱢ ᱯᱟᱲᱦᱟᱣ ᱫᱟ ᱟᱢ ᱫᱚ? ᱟᱨ ᱩᱱᱠᱩ ᱠᱚ ᱢᱮᱛᱟ ᱠᱚ ᱠᱟᱱᱟ ᱡᱮ ᱱᱚᱜᱼᱚᱭ ᱡᱤᱥᱩ ᱡᱟᱦᱮᱨ ᱢᱮᱱᱟᱜᱼᱟ᱾ ᱚᱱᱟ ᱡᱤᱥᱩ ᱡᱟᱦᱮᱨ ᱫᱚ ᱴᱷᱟᱶ ᱨᱮᱱᱟᱜ ᱧᱩᱛᱩᱢ ᱠᱟᱱᱟ, ᱴᱷᱟᱶ ᱨᱮᱱᱟᱜ᱾ ᱚᱸᱰᱮ ᱫᱚ ᱪᱤᱞᱤ ᱵᱚᱸᱜᱟ ᱵᱩᱨᱩ ᱥᱮ ᱫᱮᱣᱟ ᱥᱮᱵᱟ ᱦᱚᱸ ᱵᱟᱝ ᱦᱩᱭᱩᱜᱼᱟ᱾ ᱚᱱᱟ ᱫᱚ ᱢᱤᱫᱴᱮᱡ ᱴᱷᱟᱶ ᱨᱮᱱᱟᱜ ᱧᱩᱛᱩᱢ ᱠᱟᱱᱟ ᱡᱤᱥᱩ ᱡᱟᱦᱮᱨ᱾ ᱴᱷᱤᱠᱟᱹᱱ ᱠᱟᱱᱟ, ᱴᱷᱤᱠᱟᱹᱱ᱾ ᱢᱚᱡᱽ ᱛᱮ ᱯᱟᱲᱦᱟᱣ ᱢᱮ ᱟᱨ ᱢᱚᱡᱽ ᱛᱮ ᱧᱮᱞ ᱢᱮ᱾ ᱛᱚ ᱟᱵᱚᱨᱮᱱ ᱟᱹᱫᱤᱵᱟᱹᱥᱤ ᱥᱟᱱᱛᱟᱲ ᱵᱚᱭᱦᱟ ᱠᱚᱫᱚ ᱡᱟᱦᱟᱸ ᱨᱮ ᱡᱟᱦᱮᱨ ᱛᱷᱟᱱ ᱟᱨ ᱢᱟᱹᱡᱷᱤ ᱛᱷᱟᱱ ᱠᱚ ᱧᱮᱞᱟ, ᱚᱸᱰᱮ ᱜᱮᱠᱚ ᱪᱟᱞᱟᱜᱼᱟ᱾ ᱛᱚ ᱚᱠᱚᱭ ᱠᱚ ᱛᱚᱵᱮ ᱱᱤᱛᱚᱜ ᱡᱤᱥᱩ ᱢᱟᱹᱥᱤ ᱠᱚ ᱟᱸᱜᱚᱪ ᱠᱟᱫᱮ, ᱩᱱᱠᱩ ᱦᱚᱸ ᱛᱚᱵᱮ ᱱᱤᱛᱚᱜ ᱡᱟᱦᱮᱨ ᱛᱷᱟᱱ ᱟᱨ ᱢᱟᱹᱡᱷᱤ ᱛᱷᱟᱱ ᱨᱮᱜᱮ ᱠᱚ ᱰᱚᱵᱚᱜ ᱫᱟ ᱟᱢᱟᱜ ᱢᱮᱱ ᱨᱮᱫᱚ? ᱛᱚ ᱩᱫᱩᱜ ᱟᱹᱧ ᱢᱮ, ᱚᱠᱚᱭ ᱠᱚ ᱡᱤᱥᱩ ᱢᱟᱹᱥᱤ ᱠᱚ ᱟᱸᱜᱚᱪ ᱠᱟᱫᱮ, ᱩᱱᱠᱩ ᱡᱟᱦᱮᱨ ᱛᱷᱟᱱ ᱟᱨ ᱢᱟᱹᱡᱷᱤ ᱛᱷᱟᱱ ᱨᱮᱠᱚ ᱰᱚᱵᱚᱜ ᱫᱟ, ᱩᱫᱩᱜ ᱟᱹᱧ ᱢᱮ᱾ ᱟᱹᱰᱤ ᱜᱟᱱ ᱱᱩᱠᱩ ᱠᱚ ᱟᱵᱚᱣᱟᱜ ᱫᱷᱚᱨᱚᱢ ᱠᱷᱚᱱ ᱠᱚ ᱠᱚᱱᱵᱷᱟᱨᱴ᱾ ᱟᱞᱮ ᱠᱚᱨᱮᱱ ᱚᱠᱚᱭ ᱠᱚ ᱯᱨᱚᱪᱟᱨ ᱠᱚ, ᱢᱤᱥᱚᱱᱟᱨᱤ ᱠᱚ ᱢᱮᱱᱟᱜ ᱠᱚᱣᱟ, ᱚᱠᱚᱭ ᱠᱚ ᱤᱥᱚᱨᱟᱜ ᱠᱟᱛᱷᱟ ᱠᱚ ᱯᱨᱚᱪᱟᱨᱟ, ᱟᱨ ᱚᱠᱚᱭ ᱠᱚ ᱟᱯᱮ ᱥᱟᱨᱱᱟ ᱫᱷᱚᱨᱚᱢ ᱨᱮᱱ ᱦᱚᱲ ᱡᱳᱨ ᱡᱩᱞᱩᱢ ᱠᱟᱛᱮᱫ ᱥᱮ ᱡᱟᱦᱟᱱᱟᱜ ᱞᱚᱵᱽ ᱞᱟᱞᱚᱪ ᱠᱟᱛᱮᱫ ᱠᱚ ᱠᱚᱱᱵᱷᱟᱨᱴ ᱠᱟᱜ ᱠᱚᱣᱟ ᱥᱮ ᱠᱚ ᱵᱚᱫᱚᱞ ᱠᱟᱜ ᱠᱚᱣᱟ, ᱟᱢᱮᱢ ᱩᱫᱩᱜ ᱟᱹᱧᱟᱹ, ᱩᱱᱠᱩ ᱦᱚᱲᱮᱢ ᱩᱫᱩᱜ ᱟᱹᱧᱟᱹ ᱡᱮ ᱤᱥᱟᱹᱭ ᱦᱚᱲ ᱪᱮᱫ ᱞᱟᱞᱚᱪ ᱛᱮ ᱩᱱᱠᱩ ᱠᱚ ᱫᱷᱚᱨᱚᱢ ᱠᱚ ᱵᱚᱫᱚᱞ ᱦᱚᱪᱚ ᱟᱠᱟᱫ ᱠᱚᱣᱟ ᱥᱮ ᱠᱚ ᱠᱚᱱᱵᱷᱟᱨᱴ ᱦᱚᱪᱚ ᱟᱠᱟᱫ ᱠᱚᱣᱟ᱾ ᱟᱢᱮᱢ ᱩᱫᱩᱜ ᱟᱹᱧᱟᱹ, ᱡᱟᱹᱨᱩᱲ ᱠᱟᱛᱮᱢ ᱩᱫᱩᱜ ᱟᱹᱧᱟᱹ᱾ ᱟᱵᱚᱣᱟᱜ ᱫᱷᱚᱨᱚᱢ ᱛᱩᱞᱩᱡ ᱦᱚᱸ ᱱᱩᱠᱩ ᱟᱹᱰᱤ ᱜᱟᱱ ᱠᱚ ᱠᱷᱮᱞᱟᱭᱮᱫ ᱠᱟᱱᱟ ᱠᱚ᱾ ᱟᱢᱟᱜ ᱫᱷᱚᱨᱚᱢ ᱟᱱᱛᱮ ᱫᱚ ᱚᱠᱚᱭᱴᱟᱜ ᱵᱚᱞᱮ ᱠᱷᱮᱞᱟᱭᱫᱟ? ᱚᱠᱚᱭᱴᱟᱜ ᱵᱚᱞᱮ ᱠᱷᱮᱞᱳᱰᱤᱭᱟᱹ ᱦᱚᱲ ᱠᱟᱱᱟᱭ? ᱚᱠᱚᱭᱴᱟᱜ ᱤᱥᱟᱹᱭ ᱦᱚᱲ ᱟᱢᱟᱜ ᱫᱷᱚᱨᱚᱢ ᱟᱱᱛᱮ ᱫᱚᱭ ᱠᱷᱮᱞᱳᱰ ᱠᱟᱱᱟ? ᱟᱠᱚ ᱢᱟᱱᱮ ᱛᱤᱱᱟᱹᱜ ᱦᱚᱲ ᱱᱚᱣᱟ ᱠᱷᱨᱤᱥᱴᱟᱱ ᱫᱷᱚᱨᱢᱚ ᱨᱮᱠᱚ ᱟᱹᱜᱩ ᱫᱟᱲᱮᱭᱟᱠᱚᱣᱟ, ᱤᱱᱟᱹᱜ ᱜᱮ ᱟᱠᱚᱣᱟᱜ ᱞᱟᱵᱷ ᱫᱚ ᱦᱩᱭᱩᱜᱼᱟ᱾ ᱟᱢᱟᱜ ᱵᱟᱰᱟᱭ ᱫᱚ ᱯᱩᱨᱟᱹᱯᱩᱨᱤ ᱛᱮ ᱵᱟᱹᱲᱤᱡ ᱜᱮᱛᱟᱢᱟ᱾ ᱱᱤᱛᱚᱜ ᱚᱠᱚᱭ ᱠᱚ ᱡᱤᱥᱩ ᱢᱟᱹᱥᱤᱭᱟᱜ ᱠᱟᱛᱷᱟ ᱟᱞᱮ ᱞᱮ ᱯᱨᱚᱪᱟᱨᱮᱫ ᱠᱟᱱ, ᱚᱠᱚᱭ ᱠᱚ ᱟᱸᱡᱚᱢᱮᱫ ᱠᱟᱱ, ᱡᱤᱥᱩ ᱢᱟᱹᱥᱤ ᱠᱚ ᱟᱸᱜᱚᱪ ᱤᱫᱤ ᱠᱟᱱ, ᱛᱚ ᱞᱟᱵᱷ ᱫᱚ ᱩᱱᱠᱩᱣᱟᱜ ᱜᱮ ᱦᱩᱭᱩᱜ ᱠᱟᱱᱟ᱾ ᱮᱱᱛᱮ ᱡᱤᱥᱩ ᱢᱟᱹᱥᱤᱭ ᱢᱮᱱ ᱟᱠᱟᱫᱟ ᱡᱮ ᱚᱠᱚᱭ ᱤᱧ ᱨᱮ ᱯᱟᱹᱛᱭᱟᱹᱜᱼᱟ, ᱩᱱᱤ ᱜᱮ ᱡᱟᱭᱡᱩᱜᱽ ᱡᱤᱭᱚᱱ ᱫᱚᱭ ᱧᱟᱢᱟ᱾ ᱛᱚ ᱚᱠᱚᱭ ᱡᱟᱭᱡᱩᱜᱽ ᱡᱤᱭᱚᱱᱮ ᱧᱟᱢᱟ, ᱩᱱᱤᱭᱟᱜ ᱜᱮ ᱛᱷᱚᱨ ᱞᱟᱵᱷ ᱫᱚ᱾ ᱡᱟᱦᱟᱸ ᱱᱩᱠᱩ ᱞᱩᱲᱩ ᱡᱟᱢᱵᱟ ᱠᱚᱠᱚ ᱠᱷᱨᱤᱥᱴᱟᱱ ᱦᱚᱪᱚᱭᱮᱫ ᱠᱚᱣᱟ ᱡᱟᱦᱟᱸ ᱞᱮᱠᱟᱛᱮ, ᱩᱱᱠᱩ ᱠᱚᱣᱟᱜ ᱫᱚ ᱡᱟᱦᱟᱱ ᱯᱷᱟᱭᱫᱟ ᱥᱮ ᱡᱟᱦᱟᱱ ᱞᱟᱵᱷ ᱫᱚ ᱵᱟᱝ ᱦᱩᱭᱩᱜᱼᱟ᱾ ᱯᱷᱟᱭᱫᱟ ᱟᱨ ᱞᱟᱵᱷ ᱫᱚ ᱡᱚᱛᱚ ᱦᱚᱲᱟᱜ ᱜᱮ ᱦᱩᱭᱩᱜᱼᱟ᱾ ᱚᱠᱚᱭ ᱡᱤᱥᱩ ᱢᱟᱹᱥᱤ ᱟᱸᱜᱚᱪᱮᱭᱟ, ᱚᱠᱚᱭ ᱩᱱᱤ ᱨᱮ ᱯᱟᱹᱛᱭᱟᱹᱜᱼᱟ, ᱩᱱᱤ ᱜᱮ ᱯᱷᱟᱭᱫᱟ ᱟᱨ ᱞᱟᱵᱷ ᱫᱚ ᱦᱩᱭᱩᱜ ᱛᱟᱭᱟ᱾ ᱛᱮᱦᱮᱧ ᱥᱟᱱᱟᱢ ᱠᱚᱜᱮ ᱵᱚᱱ ᱵᱟᱰᱟᱭᱟ, ᱵᱚᱸᱜᱟ ᱵᱩᱨᱩ ᱫᱚ ᱟᱵᱚᱣᱟᱜ ᱡᱟᱹᱛ ᱵᱟᱧᱪᱟᱣ, ᱫᱷᱚᱨᱚᱢ ᱵᱟᱧᱪᱟᱣ, ᱟᱹᱨᱤᱪᱟᱹᱞᱤ ᱵᱟᱧᱪᱟᱣ ᱞᱟᱹᱜᱤᱫ ᱟᱵᱚ ᱫᱚᱵᱚᱱ ᱵᱚᱸᱜᱟ ᱵᱩᱨᱩᱭᱟ᱾ ᱦᱩᱭ ᱫᱟᱲᱮᱭᱟᱜᱼᱟ ᱟᱢᱟᱜ ᱫᱚ ᱵᱚᱸᱜᱟ ᱵᱩᱨᱩ ᱛᱮᱜᱮ ᱡᱟᱹᱛ ᱵᱟᱧᱪᱟᱜ ᱛᱟᱢᱟ, ᱫᱷᱚᱨᱚᱢ ᱵᱟᱧᱪᱟᱜ ᱛᱟᱢᱟ ᱟᱨ ᱟᱹᱨᱤᱪᱟᱹᱞᱤ ᱵᱟᱧᱪᱟᱜ ᱛᱟᱢᱟ᱾ ᱢᱮᱱᱠᱷᱟᱱ ᱢᱮᱱᱠᱷᱟᱱ ᱟᱞᱮ ᱫᱚ ᱚᱱᱠᱟ ᱫᱚ ᱵᱟᱝ, ᱟᱞᱮ ᱫᱚ ᱮᱠᱮᱱ ᱡᱤᱥᱩ ᱢᱟᱹᱥᱤ ᱨᱮ ᱯᱟᱹᱛᱭᱟᱹᱣ ᱛᱮᱜᱮ ᱟᱞᱮᱭᱟᱜ ᱡᱟᱹᱛ ᱦᱚᱸ ᱵᱟᱧᱪᱟᱜ ᱛᱟᱞᱮᱭᱟ, ᱫᱷᱚᱨᱚᱢ ᱦᱚᱸ ᱵᱟᱧᱪᱟᱜ ᱛᱟᱞᱮᱭᱟ ᱟᱨ ᱟᱹᱨᱤᱪᱟᱹᱞᱤ ᱦᱚᱸ ᱵᱟᱧᱪᱟᱜ ᱛᱟᱞᱮᱭᱟ᱾ ᱚᱠᱚᱭ ᱦᱚᱸ ᱵᱟᱵᱚᱱ ᱵᱟᱰᱟᱭᱟ ᱡᱮ ᱜᱚᱡ ᱞᱮᱱᱠᱷᱟᱱ ᱵᱚᱱ ᱱᱚᱨᱚᱠ ᱨᱮ ᱥᱮ ᱥᱚᱨᱚᱜ ᱨᱮ ᱪᱟᱞᱟᱣᱟ᱾ ᱟᱞᱮ ᱫᱚ ᱡᱚᱛᱚ ᱞᱮ ᱵᱟᱰᱟᱭᱟ, ᱥᱟᱱᱟᱢᱟᱜ ᱜᱮᱞᱮ ᱵᱟᱰᱟᱭᱟ ᱡᱮ ᱜᱚᱡ ᱛᱟᱭᱚᱢ ᱫᱚ ᱚᱠᱚᱭ ᱚᱠᱟᱨᱮ ᱪᱟᱞᱟᱜᱼᱟ, ᱥᱚᱨᱚᱜ ᱨᱮ ᱪᱟᱞᱟᱜᱼᱟ ᱥᱮ ᱱᱚᱨᱚᱠ ᱨᱮ ᱪᱟᱞᱟᱜᱼᱟ᱾ ᱢᱮᱱᱠᱷᱟᱱ ᱟᱢ ᱫᱚ ᱵᱟᱢ ᱵᱟᱰᱟᱭᱟ᱾ ᱟᱫᱚ ᱚᱠᱛᱚ ᱦᱤᱡᱩᱜ ᱠᱟᱱᱟ, ᱦᱤᱡᱩᱜ ᱠᱟᱱᱟ, ᱟᱞᱚᱢ ᱪᱤᱱᱛᱟᱹᱜᱼᱟ, ᱟᱞᱚᱢ ᱵᱷᱟᱵᱽᱱᱟᱜᱼᱟ᱾ ᱚᱱᱟ ᱫᱤᱱ ᱜᱮ ᱛᱤᱭᱟᱹᱜᱚᱜ ᱠᱟᱱᱟ ᱟᱨ ᱠᱚᱭᱚᱜ ᱦᱚᱨ ᱨᱮ ᱛᱟᱦᱮᱱ ᱢᱮ ᱚᱠᱟᱨᱮᱢ ᱪᱟᱞᱟᱜᱼᱟ ᱢᱮᱱᱛᱮ᱾